ᱮ ᱥᱠᱩᱴᱤ ᱵᱟᱞᱤ, ᱦᱟᱯᱮ ᱥᱮ ᱛᱤᱸᱜᱩ ᱞᱮᱱ ᱵᱤᱱ᱾ ᱪᱮᱫ ᱠᱟᱛᱷᱟ? ᱠᱟᱛᱷᱟ ᱫᱚ ᱪᱮᱫ ᱦᱚᱸ ᱵᱟᱝᱟ, ᱩᱱᱤ ᱤᱧ ᱨᱮᱱᱴᱟ ᱫᱟᱫᱟ ᱦᱟᱜ ᱠᱟᱛᱷᱟ ᱜᱮ᱾ ᱨᱮᱱᱴᱟ ᱦᱟᱜ ᱠᱟᱛᱷᱟ? ᱪᱤᱠᱟᱹᱭᱱᱟ ᱟᱫᱚ? ᱨᱮᱱᱴᱟ ᱥᱮ ᱟᱢ ᱫᱚᱢᱮ ᱠᱩᱥᱤᱭᱟᱢ ᱠᱟᱱᱟᱭ᱾ ᱟᱨ ᱱᱚᱣᱟ ᱨᱤᱱᱤᱡ ᱢᱟ ᱤᱧ ᱜᱮᱥᱮ ᱱᱟᱴᱤᱥᱤᱧ ᱛᱟᱦᱮᱸ ᱠᱟᱱᱟ᱾ ᱟᱨ ᱚᱱᱟ ᱠᱷᱟᱹᱛᱤᱨ ᱤᱧ ᱫᱚ ᱤᱠᱟᱹ ᱠᱟᱹᱧ ᱢᱮ᱾ ᱟᱨ ᱟᱹᱵᱤᱱᱟᱜ ᱪᱮᱫᱟᱜ ᱤᱧ ᱠᱷᱟᱹᱛᱤᱨ ᱢᱟᱥᱮ ᱫᱩᱞᱟᱹᱲ ᱥᱟᱹᱜᱟᱹᱭ ᱛᱚᱯᱟᱜᱚᱜᱼᱟ? ᱚᱱᱟ ᱠᱷᱟᱹᱛᱤᱨᱤᱧ ᱢᱮᱱᱮᱜᱼᱟ, ᱨᱮᱱᱴᱟ ᱫᱟᱫᱟ ᱫᱚ ᱫᱩᱞᱟᱹᱲ ᱠᱟᱭ ᱢᱮᱜᱮ᱾ ᱵᱟᱲᱟᱭᱟᱢ, ᱩᱱᱤ ᱯᱟᱨᱟ ᱥᱤᱵᱚ ᱵᱷᱚᱠᱛᱚ ᱞᱮᱠᱟ ᱟᱢ ᱠᱷᱟᱹᱛᱤᱨ 7 ᱫᱤᱱ ᱨᱮᱸᱜᱮᱡ ᱛᱮ ᱢᱮᱱᱟᱭᱟ᱾ 7 ᱫᱤᱱ? ᱤᱡ ᱫᱟᱜ ᱡᱚᱛᱚ ᱵᱚᱱᱫ ᱟᱠᱟᱜᱼᱟᱭ᱾ ᱫᱟᱜ ᱦᱚᱸ ᱵᱟᱭ ᱧᱩᱭᱮᱜᱼᱟ, ᱫᱟᱜ ᱦᱚᱸ ᱵᱟᱭ ᱫᱟᱜᱮᱜᱼᱟ᱾ ᱵᱟᱲᱟᱭᱟᱢ? ᱦᱚᱸ, ᱚᱱᱟ ᱠᱷᱟᱹᱛᱤᱨᱤᱧ ᱢᱮᱱᱮᱫ ᱛᱟᱦᱮᱸᱫ, ᱨᱮᱱᱴᱟ ᱫᱚ ᱫᱩᱞᱟᱹᱲᱟᱢ ᱡᱚᱛᱚ ᱠᱷᱚᱱ ᱱᱟᱯᱟᱭᱚᱜᱼᱟ, ᱟᱨ ᱵᱟᱝᱠᱷᱟᱱ ᱵᱮᱪᱟᱨᱟ ᱜᱚᱡ ᱜᱤᱰᱤᱜᱼᱟᱭ᱾ ᱟᱡᱟᱜ ᱵᱷᱮᱞᱤᱰᱤᱴᱤ ᱜᱮ ᱛᱟᱭ ᱪᱟᱵᱟ ᱩᱛᱟᱹᱨ ᱟᱠᱟᱱ ᱫᱚ᱾ ᱨᱮᱱᱴᱟ ᱫᱚ ᱚᱠᱟᱭᱮᱱᱟ ᱛᱚᱵᱮ? ᱨᱮᱱᱴᱟ, ᱨᱮᱱᱴᱟ᱾ ᱦᱟᱹᱱᱤ ᱧᱮᱞᱮ ᱢᱮ, ᱦᱟᱹᱱᱤ ᱧᱮᱞᱮ ᱢᱮ, ᱨᱚᱦᱚᱲ ᱰᱟᱹᱦᱤ ᱨᱮ ᱚᱠᱟ ᱞᱮᱠᱟ ᱠᱟᱠᱟᱲ ᱪᱟᱝ ᱥᱩᱠᱷᱟᱹ ᱞᱮᱠᱟᱭ ᱛᱟᱥᱮ ᱜᱤᱰᱤ ᱟᱠᱟᱱᱟ᱾ ᱵᱚᱦᱚᱜ ᱠᱷᱟᱨᱟᱯ, ᱟᱢ ᱠᱷᱟᱹᱛᱤᱨ ᱛᱮ ᱯᱟᱜᱽᱞᱟ ᱩᱛᱟᱹᱨ ᱟᱠᱟᱱᱟ, ᱠᱚᱝᱠᱟ ᱩᱛᱟᱹᱨ ᱟᱠᱟᱱᱟ᱾ ᱫᱟᱜ ᱫᱟᱠᱟ ᱡᱚᱛᱚᱭ ᱵᱟᱹᱜᱤ ᱟᱠᱟᱜᱼᱟ᱾ ᱫᱟᱭᱟ ᱠᱟᱛᱮ ᱫᱩᱞᱟᱹᱲᱮᱢ, ᱟᱨ ᱵᱟᱝᱠᱷᱟᱱ ᱡᱚᱛᱚᱣᱟᱜ ᱪᱟᱵᱟ ᱩᱛᱟᱹᱨᱚᱜᱼᱟ᱾ ᱛᱮᱦᱮᱧ ᱟᱨ ᱢᱤᱫ ᱰᱚᱸᱰᱮ ᱠᱷᱟᱱ ᱜᱮ ᱩᱱᱤ ᱜᱚᱡ ᱜᱤᱰᱤᱜᱼᱟ᱾ ᱧᱮᱞᱮ ᱢᱮ, ᱧᱮᱞᱮ ᱢᱮ ᱢᱮᱫ ᱥᱟᱢᱟᱝ ᱨᱮ ᱚᱠᱟ ᱞᱮᱠᱟ ᱚᱸᱰᱮ ᱪᱷᱟᱴᱯᱟᱴᱟᱜ ᱠᱟᱱᱟᱭ᱾ ᱫᱩ, ᱫᱩ ᱪᱟᱞᱟᱜ ᱵᱤᱱ, ᱫᱩ, ᱫᱩ ᱪᱟᱞᱟᱜ ᱵᱤᱱ᱾ ᱟᱨ ᱠᱟᱛᱷᱟ ᱧᱚᱜ ᱵᱤᱱ, ᱥᱤᱵᱤᱞ ᱥᱤᱵᱤᱞ ᱨᱚᱲᱟᱭ ᱠᱷᱟᱱ ᱜᱮ ᱩᱱᱤᱭᱟᱜ ᱯᱟᱞᱮᱱ ᱵᱷᱮᱞᱤᱰᱤᱴᱤ ᱛᱟᱭ ᱨᱩᱣᱟᱹᱲᱟ, ᱨᱤᱪᱟᱨᱡᱽ ᱨᱩᱣᱟᱹᱲᱚᱜ ᱛᱟᱭᱟ᱾ ᱨᱤᱪᱟᱨᱡᱽ ᱨᱩᱣᱟᱹᱲᱚᱜ ᱛᱟᱭᱟ? ᱦᱚᱸ, ᱨᱤᱪᱟᱨᱡᱚᱜᱼᱟ᱾ ᱮᱱᱟ, ᱪᱚᱞᱚ ᱞᱟᱝ ᱧᱮᱞ ᱟᱹᱜᱩᱭᱮᱭᱟ᱾ ᱪᱟᱞᱟᱜ ᱟᱞᱟᱝ? ᱦᱳᱭ, ᱤᱧ ᱢᱟ ᱠᱟᱛᱷᱟᱱ ᱟᱹᱰᱤ ᱫᱟᱭᱟ ᱜᱤᱧ ᱵᱩᱡᱷᱟᱹᱣᱮᱫᱼᱟ᱾ ᱴᱷᱤᱠ ᱜᱮᱭᱟ, ᱛᱚᱵᱮ ᱪᱚᱞᱚ᱾ ᱫᱮᱞᱟ᱾ ᱢᱟᱡᱮ ᱨᱮᱱᱴᱟ ᱫᱟ, ᱪᱟᱞᱟᱜ ᱠᱟᱱᱟ ᱠᱤᱱ ᱡᱟᱹᱭ᱾ ᱵᱮᱥ ᱴᱷᱤᱠ, ᱠᱷᱮᱞᱟ᱾ ᱡᱟᱭᱦᱳᱠ, ᱟᱹᱰᱤ ᱵᱟᱹᱲᱤᱡ ᱫᱩᱠ ᱛᱮ ᱱᱩᱠᱤᱱ ᱠᱩᱲᱤᱧ ᱵᱩᱡᱷᱟᱹᱣ ᱦᱚᱪᱚ ᱟᱠᱟᱫ ᱠᱤᱱᱟ᱾ ᱥᱟᱞᱟ ᱵᱩᱡᱷᱟᱹᱣ ᱢᱩᱰ ᱨᱮᱜᱮ ᱵᱟᱹᱠᱤᱱ ᱛᱟᱦᱮᱸ ᱠᱟᱱᱟ᱾ ᱡᱟᱭᱦᱳᱠ, ᱤᱧᱟᱹᱜ ᱯᱞᱟᱱ ᱜᱟᱱ ᱟᱠᱟᱱᱟ᱾ ᱥᱟᱞᱟ ᱟᱹᱰᱤ ᱠᱚᱰᱨᱟ ᱟᱠᱟᱱᱟ᱾ ᱦᱟᱯᱮ, ᱤᱧ ᱦᱚᱸ ᱚᱠᱟ ᱥᱮᱱ ᱠᱷᱚᱱ ᱦᱟᱯᱮᱧ ᱟᱛᱮᱱ ᱧᱚᱜ ᱞᱮᱠᱤᱱ ᱜᱮ᱾ ᱟᱨ ᱵᱟᱝᱠᱷᱟᱱ ᱵᱟᱭ ᱜᱟᱱᱚᱜ ᱠᱟᱱᱟ᱾ ᱪᱮᱫ ᱠᱚᱠᱚ ᱪᱤᱠᱟᱹᱭᱮᱫᱼᱟ ᱠᱟᱹᱴᱤᱡ ᱧᱮᱞ ᱧᱚᱜ ᱦᱩᱭᱩᱜᱼᱟ᱾ ᱵᱟᱹᱧ ᱵᱟᱧᱪᱟᱜᱼᱟ᱾ ᱮᱱᱮ ᱪᱤᱠᱟᱹᱜ ᱠᱟᱱᱟ? ᱟᱫᱚ ᱵᱟᱹᱧ ᱵᱟᱧᱪᱟᱜᱼᱟ᱾ ᱮᱱᱟ ᱡᱟᱹᱯᱤᱫ ᱟᱠᱟᱜᱼᱟ᱾ ᱡᱟᱹᱯᱤᱫ ᱟᱠᱟᱜᱼᱟ? ᱦᱳᱭ᱾ ᱮᱱᱟ ᱵᱟᱝ ᱱᱟ ᱯᱟᱞᱮ, ᱚᱱᱟ, ᱮᱱᱟ ᱩᱱᱤ ᱡᱚᱴᱟᱣ ᱛᱟᱭᱟᱜ ᱠᱟᱛᱷᱟ ᱠᱚ ᱯᱟᱞᱮ ᱥᱟᱹᱨᱤ ᱜᱮ? ᱦᱳᱭ, ᱯᱟᱞᱮ ᱠᱷᱟᱱ᱾ ᱢᱟᱥᱮ ᱞᱟᱝ ᱦᱚᱦᱚᱭᱟ᱾ ᱮ ᱨᱮᱱᱴᱟ᱾ ᱦᱮᱸ? ᱳ᱾ ᱚ, ᱟᱹᱵᱤᱱ ᱵᱤᱱ ᱦᱮᱡ ᱟᱠᱟᱱᱟ ᱵᱟ? ᱮ ᱵᱟᱵᱟ ᱨᱮ, ᱟᱹᱰᱤᱧ ᱜᱩᱡᱩᱜ᱾ ᱡᱟᱹᱯᱤᱫ ᱫᱚ ᱵᱟᱝᱟ, ᱤᱧ ᱜᱩᱡᱩᱜ ᱞᱟᱹᱜᱤᱫ, ᱤᱧ ᱞᱟᱡ ᱠᱚ ᱦᱟᱹᱥᱩᱧ ᱠᱟᱱᱟ, ᱵᱚᱦᱚᱜ ᱠᱚ ᱟᱹᱪᱩᱨᱚᱜ ᱠᱟᱱ ᱛᱤᱧᱟ, ᱤᱧ ᱫᱚᱧ ᱜᱩᱡᱩᱜᱼᱟ, ᱛᱮᱦᱮᱧ ᱜᱤᱧ ᱜᱩᱡᱩᱜᱼᱟ, ᱟᱫᱚ ᱵᱟᱹᱧ ᱵᱟᱧᱪᱟᱜᱼᱟ᱾ ᱜᱩᱡᱩᱜ ᱟᱢ? ᱦᱚᱧ ᱜᱩᱡᱩᱜᱼᱟ᱾ ᱟᱢ ᱡᱟᱦᱟᱸ ᱛᱤᱥ ᱠᱷᱚᱱᱮᱢ ᱪᱟᱞᱟᱣᱮᱱᱟ ᱨᱟᱹᱜᱤ ᱛᱮ, ᱤᱱ ᱦᱤᱞᱳᱜ ᱠᱷᱚᱡ ᱯᱟᱨᱟ ᱤᱧ ᱫᱟᱠᱟ ᱩᱛᱩ ᱪᱮᱫ ᱦᱚᱸ ᱵᱟᱹᱧ ᱡᱚᱢᱮᱜᱼᱟ, ᱫᱟᱜ ᱦᱚᱸ ᱵᱟᱹᱧ ᱧᱩᱭᱮᱜᱼᱟ᱾ ᱛᱤᱱᱟᱹᱜ ᱫᱤᱱ ᱵᱟᱢ ᱡᱚᱢᱮᱜᱼᱟ? ᱤᱧ ᱛᱤᱱᱟᱹᱜ ᱫᱤᱱ ᱤᱧ ᱞᱟᱹᱭᱟᱢᱟ? ᱛᱤᱱᱟᱹᱜ ᱫᱤᱱ? ᱢᱤᱫ ᱫᱤᱱ, ᱵᱟᱨᱥᱤᱧ, ᱯᱮ ᱫᱤᱱ᱾ ᱯᱮ ᱫᱤᱱ ᱵᱟᱹᱧ ᱡᱚᱢ ᱠᱟᱜᱼᱟ᱾ ᱯᱮ ᱫᱤᱱ ᱵᱟᱢ ᱡᱚᱢ ᱠᱟᱜᱼᱟ? ᱦᱳᱭ, ᱯᱮ ᱫᱤᱱ ᱵᱟᱹᱧ ᱡᱚᱢ ᱠᱟᱜᱼᱟ᱾ ᱯᱮ ᱫᱤᱱ ᱜᱮ ᱵᱟᱢ ᱡᱚᱢ ᱠᱟᱜᱼᱟ? ᱦᱳᱭ, ᱯᱮ ᱫᱤᱱ᱾ ᱟᱫᱚ ᱪᱤᱠᱟᱹᱧ ᱛᱮ? ᱟᱨ ᱦᱟᱹᱱᱤ ᱢᱟ ᱞᱟᱹᱭᱮᱫ ᱛᱟᱦᱮᱸ ᱫᱚ ᱥᱟᱛ ᱫᱤᱱ᱾ ᱥᱟᱛ ᱫᱤᱱ? ᱦᱮᱸ? ᱚᱠᱚᱭ? ᱩᱱᱤ ᱦᱟᱹᱱᱤ᱾ ᱚᱠᱚᱭ ᱩᱱᱤ ᱫᱚ? ᱩᱱᱤ ᱜᱩᱡᱩᱜᱤᱡ᱾ ᱚ, ᱩᱱᱤ ᱜᱚᱡ ᱦᱚᱲ? ᱦᱳᱭ, ᱜᱚᱡ ᱦᱚᱲ᱾ ᱩᱱᱤ ᱜᱷᱟᱱᱴᱟ, ᱜᱷᱟᱱᱴᱟ᱾ ᱚᱱᱟ ᱫᱚ ᱵᱟᱹᱧ ᱵᱟᱲᱟᱭᱟ᱾ ᱟᱪᱪᱷᱟ, ᱟᱪᱪᱷᱟ᱾ ᱜᱷᱟᱱᱴᱟ, ᱦᱳᱭ, ᱦᱟᱹᱱᱤ ᱜᱷᱟᱱᱴᱟ᱾ ᱩᱱᱤ ᱞᱟᱹᱭᱟᱫ ᱢᱮᱭᱟᱭ ᱥᱟᱛ ᱫᱤᱱ? ᱦᱳᱭ, ᱥᱟᱛ ᱫᱤᱱ᱾ ᱟᱨ ᱥᱟᱛ ᱫᱤᱱ ᱵᱟᱢ ᱡᱚᱢ ᱟᱠᱟᱜᱼᱟ, 15 ᱫᱤᱱ ᱦᱩᱭᱮᱱᱟ, ᱫᱟᱜ ᱵᱟᱢ ᱧᱩ ᱟᱠᱟᱜᱼᱟ, ᱟᱨ ᱟᱢᱮᱢ ᱢᱤᱛᱟᱹᱧ ᱠᱟᱱᱟ ᱯᱮ ᱫᱤᱱ ᱫᱚ᱾ ᱪᱮᱫ ᱮ ᱞᱟᱹᱭᱟᱫ ᱢᱮᱭᱟ? ᱥᱟᱛ ᱫᱤᱱ ᱫᱟᱠᱟ ᱵᱟᱹᱧ ᱡᱚᱢ ᱠᱟᱜᱼᱟ, 15 ᱫᱤᱱ ᱫᱟᱜ ᱵᱟᱹᱧ ᱧᱩ ᱠᱟᱜᱼᱟ᱾ ᱭᱟ, ᱚᱱᱠᱟ ᱜᱷᱟᱱᱴᱟ ᱫᱚᱭ ᱞᱟᱹᱭ ᱠᱮᱜᱼᱟ᱾ ᱛᱚᱵᱮ ᱫᱚ ᱚᱱᱟ ᱠᱟᱛᱷᱟ ᱜᱮ ᱢᱮᱱᱟᱜᱼᱟ᱾ ᱦᱳᱭ, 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 ᱦᱤᱲᱤᱧ ᱞᱮᱜᱼᱟ ᱤᱧ ᱫᱚ᱾ ᱥᱟᱛ ᱫᱤᱱ ᱫᱟᱠᱟ ᱵᱟᱹᱧ ᱡᱚᱢ ᱠᱟᱜᱼᱟ, ᱟᱨᱦᱚᱸ 15 ᱫᱤᱱ ᱫᱟᱜ ᱵᱟᱹᱧ ᱧᱩ ᱠᱟᱜᱼᱟ᱾ ᱚᱱᱟ ᱠᱷᱟᱹᱛᱤᱨ ᱜᱮ ᱱᱚᱜᱼᱚᱭ ᱤᱧ ᱜᱷᱚᱞᱴᱟᱣ ᱵᱟᱲᱟᱜ ᱠᱟᱱᱟ᱾ ᱚ, ᱦᱤᱲᱤᱧ ᱞᱮᱜᱼᱟᱢ? ᱦᱳᱭ᱾ ᱢᱟᱱᱮ ᱟᱢᱟᱜ ᱞᱟᱡ ᱨᱮ, ᱢᱟᱱᱮ ᱪᱮᱫ ᱪᱤᱠᱟᱹᱜ ᱠᱟᱱᱟ ᱚᱱᱟ ᱦᱚᱸᱢ ᱦᱤᱲᱤᱧᱮᱜᱼᱟ? ᱟᱨᱦᱚᱸᱢ ᱵᱮᱨᱮᱫ ᱦᱚᱪᱚᱧᱟ᱾ ᱤᱧ ᱜᱩᱡᱩᱜ, ᱟᱨ ᱠᱟᱹᱡ ᱠᱷᱟᱱ ᱜᱤᱧ ᱜᱩᱡᱩᱜᱼᱟ, ᱵᱟᱹᱧ ᱵᱟᱧᱪᱟᱜᱼᱟ᱾ ᱥᱟᱹᱨᱤ ᱜᱮ ᱥᱟᱛ ᱫᱤᱱ ᱵᱟᱹᱧ ᱡᱚᱢ ᱠᱟᱜᱼᱟ᱾ ᱟᱢᱮᱢ ᱢᱤᱛᱟᱹᱧ ᱠᱟᱱᱟ ᱯᱮ ᱫᱤᱱ, ᱡᱚᱴᱟᱣ ᱛᱟᱢᱮ ᱢᱮᱱᱮᱜᱼᱟ ᱥᱟᱛ ᱫᱤᱱ᱾ ᱤᱧ ᱫᱚ ᱚᱠᱟᱛᱤᱧ ᱵᱩᱡᱷᱟᱹᱣᱟ? ᱟᱢ ᱫᱚ ᱛᱚᱵᱮᱢ ᱮᱲᱮᱧ ᱠᱟᱱ ᱜᱮ ᱱᱤᱛ ᱦᱚᱸ᱾ ᱵᱟᱝᱟ, ᱮᱲᱮ ᱫᱚ ᱵᱟᱝ, ᱥᱟᱹᱨᱤ ᱠᱟᱛᱷᱟᱧ ᱞᱟᱹᱭᱮᱜᱼᱟ᱾ ᱯᱮ ᱫᱤᱱ ᱫᱚ ᱢᱟᱱᱮ ᱵᱟᱹᱧ ᱪᱤᱠᱟᱹ, ᱨᱮᱸᱜᱮᱡ ᱛᱮ ᱪᱮᱫ ᱵᱚᱦᱚᱜ ᱵᱟᱭ ᱠᱟᱹᱢᱤᱭᱮᱫ ᱛᱤᱧᱟ, ᱚᱱᱟ ᱠᱷᱟᱹᱛᱤᱨ ᱯᱮ ᱫᱤᱱᱤᱧ ᱞᱟᱹᱭ ᱠᱮᱜᱼᱟ, ᱵᱟᱠᱷᱟᱡ ᱫᱚ ᱥᱟᱛ ᱫᱤᱱ ᱵᱟᱹᱧ ᱡᱚᱢ ᱠᱟᱜᱼᱟ᱾ ᱵᱟᱝᱟ, ᱵᱟᱝᱟ, ᱟᱫᱚ ᱢᱚᱴᱷᱮ ᱵᱟᱹᱧ ᱯᱟᱹᱛᱭᱟᱹᱜᱼᱟ᱾ ᱦᱮᱸ, ᱤᱱ ᱦᱤᱞᱳᱜ ᱦᱚᱸᱢ ᱮᱲᱮ ᱠᱤᱫᱤᱧᱟ ᱟᱨ ᱛᱮᱦᱮᱧ ᱦᱚᱸᱢ ᱮᱲᱮᱧ ᱠᱟᱱᱟ᱾ ᱦᱮᱸ᱾ ᱮᱱᱟ, ᱪᱮᱫ ᱵᱟᱞᱟᱝ ᱛᱤᱸᱜᱩ ᱞᱮᱱᱟ? ᱪᱚᱞᱚ ᱱᱟ ᱟᱞᱟᱝ ᱫᱚ᱾ ᱦᱟᱯᱮ, ᱟᱸᱡᱚᱢ ᱵᱤᱱ, ᱟᱸᱡᱚᱢ ᱵᱤᱱ ᱠᱟᱹᱴᱤᱡ, ᱩᱴᱷᱟᱹᱣ ᱩᱛᱟᱹᱨᱚᱜᱼᱟ ᱵᱤᱱ᱾ ᱦᱳᱭ᱾ ᱚ, ᱨᱟᱹᱜᱤ ᱩᱛᱟᱹᱨᱚᱜ ᱠᱟᱱᱟ᱾ ᱵᱟᱝ, ᱥᱟᱹᱨᱤ ᱠᱟᱛᱷᱟ ᱯᱟᱹᱛᱭᱟᱹᱜ ᱢᱮ᱾ ᱟᱹᱰᱤ ᱡᱳᱨ ᱦᱟᱹᱥᱩᱧ ᱠᱟᱱᱟ ᱞᱟᱡ ᱠᱚ, ᱤᱧ ᱨᱮᱸᱜᱮᱡ ᱛᱮᱧ ᱜᱩᱡᱩᱜ ᱜᱩᱡᱩᱜ ᱤᱧ ᱵᱩᱡᱷᱟᱹᱣᱮᱫᱼᱟ᱾ ᱟᱢ ᱫᱚ ᱜᱩᱡᱩᱜ ᱢᱮ᱾ ᱦᱮᱸ? ᱜᱩᱡᱩᱜ ᱟᱹᱧ? ᱜᱩᱡᱩᱜ ᱢᱮ᱾ ᱟᱫᱚ ᱵᱮᱱ ᱩᱴᱷᱟᱹᱣ ᱩᱛᱟᱹᱨᱚᱜᱼᱟ? ᱦᱳᱭ᱾ ᱵᱟᱝᱟ, ᱵᱟᱝᱟ, ᱤᱧ ᱵᱟᱹᱜᱤ ᱠᱟᱛᱮ ᱟᱞᱚᱵᱤᱱ ᱪᱟᱞᱟᱜᱼᱟ, ᱪᱮᱫᱟᱜ ᱥᱮ ᱤᱧ ᱱᱚᱣᱟ ᱛᱟᱞᱟ ᱰᱟᱹᱦᱤ ᱨᱤᱧ ᱜᱚᱡ ᱮᱢᱟᱱᱚᱜ ᱠᱷᱟᱱ ᱤᱧᱟᱹᱜ ᱰᱮᱰ ᱵᱚᱰᱤ ᱟᱞᱮ ᱚᱲᱟᱜ ᱦᱚᱲ ᱵᱟᱝ ᱠᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱤᱧᱟᱹᱜ ᱰᱮᱰ ᱵᱚᱰᱤ ᱨᱮᱦᱚᱸ ᱤᱫᱤ ᱦᱚᱴᱚ ᱠᱟᱜ ᱵᱤᱱ᱾ ᱤᱧ ᱫᱩᱧ ᱜᱚᱡ ᱩᱛᱟᱹᱨᱚᱜᱼᱟ, ᱟᱹᱰᱤ ᱡᱳᱨ ᱨᱮᱸᱜᱮᱡ᱾ ᱮᱱᱟ, ᱪᱚᱞᱚ ᱱᱟ᱾ ᱤᱧ ᱫᱩᱧ ᱜᱩᱡᱩᱜᱼᱟ᱾ ᱪᱚᱞᱚ, ᱪᱚᱞᱚ, ᱪᱚᱞᱚ᱾ ᱮᱱᱟ, ᱦᱟᱯᱮ᱾ ᱮᱱᱟ, ᱱᱚᱰᱮ ᱡᱩᱫᱤ ᱜᱚᱡ ᱮᱢᱟᱱᱚᱜᱼᱟ ᱢᱮᱱᱠᱷᱟᱱ ᱟᱨ ᱥᱟᱛ ᱫᱤᱱ ᱦᱚᱸ ᱫᱟᱠᱟ ᱵᱟᱭ ᱡᱚᱢ ᱠᱟᱜᱼᱟ, ᱟᱨ ᱤᱧ ᱢᱟ ᱫᱟᱭᱟ ᱜᱤᱧ ᱵᱩᱡᱷᱟᱹᱣᱮᱫᱼᱟ᱾ ᱦᱳᱭ, ᱫᱟᱭᱟ ᱜᱮᱢ ᱵᱩᱡᱷᱟᱹᱣᱮᱫᱼᱟ᱾ ᱱᱩᱭ ᱫᱟᱭᱟᱜ ᱠᱟᱱᱟᱭ, ᱟᱢ ᱫᱟᱭᱟ ᱦᱚᱸ ᱵᱟᱢ ᱵᱩᱡᱷᱟᱹᱣᱮᱜᱼᱟ᱾ ᱮᱲᱮ ᱫᱟᱭᱟ ᱵᱟᱹᱞᱤᱱᱟ, ᱟᱢᱤᱧ ᱢᱮᱛᱟᱢ ᱠᱟᱱᱟ ᱥᱮ, ᱫᱮᱞᱟ ᱞᱟᱝ᱾ ᱦᱟᱯᱮ, ᱦᱟᱯᱮ, ᱟᱸᱡᱚᱢ ᱵᱤᱱ, ᱟᱸᱡᱚᱢ ᱵᱤᱱ᱾ ᱟᱸᱡᱚᱢ ᱵᱤᱱ᱾ ᱵᱟᱹᱠᱤᱱ ᱟᱸᱡᱚᱢ ᱞᱮᱫ ᱜᱮᱭᱟ᱾ ᱭᱟ, ᱟᱨᱦᱚᱸ ᱱᱤᱛ ᱫᱩᱞᱟᱹᱲ ᱡᱚᱲᱟᱣ ᱡᱚᱲᱟᱣ ᱛᱮ ᱟᱨᱦᱚᱸ ᱨᱟᱹᱯᱩᱫ ᱮᱱᱟ᱾ ᱥᱟᱞᱟ, ᱱᱚᱣᱟ ᱫᱚ ᱩᱱᱤ ᱜᱷᱟᱱᱴᱟ ᱜᱮ ᱡᱷᱚᱛᱚᱭ ᱠᱟᱹᱢᱤ ᱠᱟᱜᱼᱟ᱾ ᱚᱠᱟᱭᱮᱱᱟᱭᱟ? ᱦᱟᱸᱰᱮ ᱠᱷᱚᱱᱮᱢ ᱩᱭᱩᱝ ᱠᱟᱜᱼᱟ ᱵᱟ? ᱟᱢ ᱫᱚᱞᱟᱝ ᱮᱢᱟᱢ ᱠᱟᱱᱟ᱾ ᱪᱮᱫ ᱭᱟ ᱨᱮᱱᱴᱟ ᱫᱚᱢ ᱮᱢᱟᱦᱤᱧ ᱞᱟᱹᱜᱤᱫ? ᱦᱮᱛᱮ, ᱡᱟᱦᱟᱱᱟᱜ ᱠᱚ ᱵᱟᱝ ᱜᱚᱲᱵᱚᱲ ᱟᱠᱟᱱᱟ ᱛᱚ? ᱵᱟᱝᱠᱷᱟᱱ ᱥᱟᱞᱟ ᱛᱮᱦᱮᱧ ᱫᱚᱠᱚ ᱯᱟᱲᱟᱣ ᱠᱤᱫᱤᱧᱟ᱾ ᱥᱟᱞᱟ ᱚᱫᱷᱟᱣ ᱪᱚᱠᱲᱮ ᱩᱛᱟᱹᱨᱤᱧᱟ ᱵᱟᱠᱷᱟᱱ ᱛᱮᱦᱮᱧ ᱢᱟ᱾ ᱟᱪᱪᱷᱟ, ᱡᱟᱦᱟᱸ ᱟᱠᱟᱱ ᱜᱮ, ᱦᱟᱯᱮ, ᱧᱮᱞ ᱦᱩᱭᱩᱜᱼᱟ ᱟᱫᱚ᱾ ᱳᱭ ᱜᱷᱟᱱᱴᱟ, ᱦᱮᱡ ᱞᱮᱱ ᱢᱮ, ᱦᱮᱡ ᱞᱮᱱ ᱢᱮ᱾ ᱱᱚᱰᱮ ᱦᱮᱡ ᱞᱮᱱ ᱢᱮ᱾ ᱟᱞᱚᱢ ᱵᱚᱛᱚᱨᱚᱜᱼᱟ, ᱦᱤᱡᱩᱜ ᱢᱮ, ᱥᱩᱨ ᱛᱮ ᱦᱤᱡᱩᱜ ᱢᱮ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ ᱟᱹᱧ? ᱦᱳᱭ, ᱫᱩᱲᱩᱵ ᱢᱮ, ᱫᱩᱲᱩᱵ ᱢᱮ᱾ ᱟᱢ ᱩᱱᱤ ᱨᱤᱱᱴᱤ ᱪᱮᱫ ᱮᱢ ᱞᱟᱹᱭ ᱟᱫᱮᱭᱟ ᱢᱟ? ᱭᱟ, ᱨᱤᱱᱴᱤᱭᱟᱜ ᱠᱟᱛᱷᱟᱢ ᱠᱩᱞᱤᱧ ᱠᱟᱱᱟ? ᱦᱳᱭ, ᱦᱳᱭ, ᱦᱳᱭ᱾ ᱢᱟᱱᱮ ᱩᱱᱤ ᱥᱠᱩᱴᱤ ᱵᱟᱞᱟ ᱠᱟᱛᱷᱟ? ᱦᱳᱭ, ᱩᱱᱤ ᱥᱠᱩᱴᱤ ᱵᱟᱞᱟ᱾ ᱭᱟ, ᱩᱱᱤᱧ ᱢᱮᱛᱟ ᱫᱮᱭᱟ, ᱟᱢ 7 ᱫᱤᱱ ᱫᱟᱠᱟ ᱵᱟᱢ ᱡᱚᱢ ᱟᱠᱟᱫ᱾ ᱟᱪᱪᱷᱟ᱾ ᱤᱧ ᱫᱟᱜ ᱡᱚᱛᱚᱢ ᱵᱚᱱᱫ ᱟᱠᱟᱫ᱾ ᱦᱳᱭ, ᱦᱳᱭ᱾ ᱚᱱᱟ ᱠᱟᱛᱷᱟ ᱜᱤᱧ ᱢᱮᱛᱟ ᱫᱮᱭᱟ᱾ ᱟᱨ 15 ᱫᱤᱱ ᱫᱟᱜ ᱠᱟᱛᱷᱟᱢ ᱞᱟᱹᱭ ᱟᱫᱮᱭᱟ? ᱦᱚᱸ, ᱭᱟ, ᱚᱱᱟ ᱠᱷᱟᱹᱛᱤᱨ ᱯᱟᱨᱟ ᱥᱚᱸᱜᱮ ᱦᱮᱡ ᱮᱱᱟᱭ᱾ ᱚᱱᱟᱢ ᱞᱟᱹᱭ ᱟᱹᱫᱤᱧ ᱛᱟᱦᱮᱸᱫ, ᱟᱢ ᱡᱮ ᱢᱮᱛᱟ ᱫᱮ ᱫᱚ ᱤᱧᱮᱢ ᱞᱟᱹᱭ ᱟᱹᱫᱤᱧ ᱛᱟᱦᱮᱸᱫ᱾ ᱚᱠᱟ ᱠᱟᱛᱷᱟ ᱢᱟᱥᱮ? ᱭᱟ, ᱟᱢ ᱡᱮ ᱚᱱᱮ ᱡᱮ ᱢᱮᱛᱟ ᱫᱮ ᱫᱚ 7 ᱫᱤᱱ ᱫᱟᱠᱟ ᱡᱚᱢ ᱠᱟᱛᱷᱟ, ᱚᱱᱟᱢ ᱞᱟᱹᱭ ᱟᱹᱫᱤᱧ ᱛᱟᱦᱮᱸᱫ, ᱤᱧ ᱨᱮᱸᱜᱮᱡ ᱛᱮ ᱦᱤᱱᱟᱹᱧᱟ 7 ᱫᱤᱱ᱾ ᱭᱟ, ᱟᱢ ᱫᱚ ᱪᱮᱫ ᱤᱧ ᱢᱮᱛᱟᱢᱟ? ᱦᱚᱸ᱾ ᱟᱢ ᱢᱟ ᱯᱷᱳᱱ ᱜᱮ ᱵᱟᱭ ᱨᱟᱠᱟᱵ ᱛᱟᱢ᱾ ᱭᱟ, ᱵᱟᱝ ᱨᱟᱠᱟᱵ ᱠᱟᱱᱟ᱾ ᱭᱟ, ᱫᱤᱱ ᱥᱟᱨᱟ ᱨᱟᱠᱟᱵ ᱨᱮᱜᱮ ᱦᱮᱱᱟᱜᱼᱟ᱾ ᱭᱟᱢ ᱵᱟᱲᱟᱭᱟ ᱪᱤᱠᱟᱹᱭᱮᱱᱟ ᱱᱚᱰᱮ ᱜᱷᱚᱴᱚᱱᱟ? ᱪᱮᱫ ᱪᱤᱠᱟᱹᱭᱮᱱᱟ? ᱭᱟ, ᱩᱱᱤ ᱤᱧᱤᱧ ᱞᱟᱹᱭ ᱟᱫᱮᱭᱟ 3 ᱫᱤᱱ ᱨᱮᱸᱜᱮᱡ ᱛᱮ ᱦᱤᱱᱟᱹᱧᱟ᱾ ᱢᱚᱱᱮ ᱢᱚᱱᱮ ᱛᱤᱧ ᱵᱷᱟᱹᱵᱤᱭᱟ 3 ᱫᱤᱱ ᱢᱟᱱᱮ ᱟᱹᱰᱤ ᱜᱟᱱᱤᱧ ᱞᱟᱹᱭ ᱠᱮᱫᱟ᱾ ᱭᱟ, ᱟᱢ ᱦᱟᱱᱛᱮ ᱨᱮᱢ ᱞᱟᱹᱭ ᱠᱟᱣᱫᱮᱭᱟ 7 ᱫᱤᱱ᱾ ᱭᱟ, ᱤᱧᱤᱧ ᱢᱮᱱᱮᱫᱼᱟ ᱯᱟᱞᱮᱱᱚᱜ 7 ᱫᱤᱱᱤᱧ ᱢᱮᱛᱟᱭ ᱠᱷᱟᱱ ᱞᱟᱜᱮ ᱫᱷᱟᱨᱟ ᱫᱩᱞᱟᱹᱲ ᱛᱮᱵᱤᱱ ᱠᱚᱱᱮᱠᱴᱚᱜᱼᱟ᱾ ᱭᱟ, ᱮᱲᱮ ᱢᱟ ᱯᱩᱨᱟᱹᱭ ᱴᱷᱤᱠᱟᱹ ᱠᱮᱫ ᱞᱟᱝᱟ᱾ ᱮᱫᱽᱨᱚᱭᱮᱱ ᱛᱮ ᱯᱩᱨᱟᱹ ᱩᱴᱷᱟᱹᱭᱮᱱᱟᱭ᱾ ᱩᱱᱤ ᱫᱚ ᱛᱚᱵᱮ ᱮᱫᱽᱨᱮ ᱠᱟᱛᱮ ᱪᱟᱞᱟᱣᱮᱱᱟ? ᱮᱜᱮ ᱢᱟᱱᱮ ᱮᱜᱮᱨ ᱦᱚᱴᱚ ᱠᱟᱹᱫᱤᱧ ᱛᱮ ᱩᱴᱷᱟᱹᱭᱮᱱᱟᱭ ᱥᱮ᱾ ᱟᱢ ᱟᱞᱚᱢ ᱪᱤᱱᱛᱟᱹ, ᱤᱧ ᱱᱤᱛ ᱜᱤᱧ ᱪᱟᱞᱟᱜ ᱠᱟᱱ ᱛᱟᱞᱟᱝᱟ᱾ ᱦᱟᱯᱮ, ᱚᱠᱟᱛᱮᱢ ᱪᱟᱞᱟᱜ ᱠᱟᱱᱟ? ᱥᱟᱲᱟ, ᱟᱢᱮᱢ ᱞᱟᱹᱭᱮᱜᱼᱟ 7 ᱫᱤᱱ, ᱞᱟᱹᱭ ᱦᱚᱸ ᱵᱟᱢ ᱞᱟᱹᱭᱟᱹᱧ ᱠᱟᱱᱟ᱾ ᱟᱨᱦᱚᱸᱢ ᱵᱷᱮᱡᱟᱭᱮ ᱠᱟᱱᱟ, ᱩᱱᱤ ᱦᱤᱡᱩᱜᱼᱟᱭ, ᱟᱨᱦᱚᱸ ᱱᱤᱛ ᱪᱮᱫ ᱪᱚᱝ ᱮᱢ ᱞᱟᱹᱭᱟᱭᱟ 15 ᱫᱤᱱ ᱜᱟᱱ, ᱩᱱᱤ ᱦᱤᱡᱩᱜ ᱛᱮ ᱤᱧᱮ ᱮᱜᱮᱨ ᱦᱚᱴᱚ ᱠᱟᱱᱟ᱾ ᱱᱚᱣᱟ ᱢᱤᱫᱴᱟᱝ ᱱᱚᱣᱟ ᱥᱤᱥᱴᱮᱢ ᱮᱢ ᱪᱟᱹᱞᱩ ᱠᱟᱜᱼᱟ, ᱫᱷᱚᱸᱫᱟᱢ ᱪᱟᱹᱞᱩ ᱠᱟᱜᱼᱟ᱾ ᱤᱧ ᱪᱮᱛᱟᱱ ᱨᱮ ᱯᱟᱹᱛᱭᱟᱹᱣ ᱤᱧ ᱪᱟᱞᱟᱜ ᱠᱟᱱᱟ, ᱱᱤᱛ ᱜᱮ ᱵᱩᱡᱷᱟᱹᱣ ᱠᱟᱛᱮ ᱱᱤᱛᱮᱢ ᱵᱩᱡᱷᱟᱹᱣ? ᱵᱩᱡᱷᱟᱹᱣ ᱠᱟᱛᱮ ᱟᱢ ᱡᱩᱫᱤ ᱱᱤᱛᱮᱢ ᱪᱟᱞᱟᱜᱼᱟ ᱥᱮ, ᱤᱧᱟᱹᱜ ᱫᱩᱞᱟᱹᱲ ᱯᱩᱨᱟᱹᱢ ᱨᱟᱹᱯᱩᱫ ᱠᱟᱜᱼᱟ᱾ ᱟᱢ ᱱᱚᱰᱮ ᱛᱟᱦᱮᱸ ᱠᱚᱜ ᱢᱮ, ᱚᱠᱟᱛᱮ ᱪᱟᱞᱟᱣ ᱵᱟᱝ ᱦᱩᱭᱩᱜᱼᱟ᱾ ᱟᱢ ᱪᱷᱟᱲᱟ ᱫᱚ ᱦᱟᱱᱛᱮ ᱱᱟᱛᱮᱢ ᱨᱚᱲᱮᱫ ᱛᱮ ᱠᱟᱛᱷᱟᱢ ᱠᱷᱟᱨᱵᱟᱭᱮᱫᱼᱟ᱾ ᱵᱟᱝ᱾ ᱮᱭ ᱪᱷᱟᱲᱟ, ᱟᱢ ᱱᱚᱰᱮ ᱛᱟᱦᱮᱸ ᱠᱚᱜ ᱢᱮ, ᱱᱚᱰᱮ ᱛᱟᱦᱮᱸ ᱠᱚᱜ ᱢᱮ, ᱱᱚᱰᱮ ᱛᱟᱦᱮᱸ ᱠᱚᱜ ᱢᱮ᱾ ᱟᱞᱚᱢ ᱵᱮᱨᱮᱫᱼᱟ, ᱵᱟᱠᱷᱟᱡ ᱞᱟᱝ ᱯᱟᱹᱥᱤ ᱜᱚᱡ ᱢᱮᱭᱟ᱾ ᱤᱧᱟᱹᱜ ᱨᱟᱹᱜᱤ ᱵᱟᱢ ᱵᱟᱲᱟᱭᱟ᱾ ᱵᱟᱝᱟ ᱭᱟ᱾ ᱵᱟᱝᱟ, ᱱᱚᱰᱮ ᱛᱟᱦᱮᱸ ᱠᱚᱜ ᱢᱮ᱾ ᱵᱟᱝᱟ᱾ ᱟᱪᱪᱷᱟ, ᱫᱩ ᱛᱚᱵᱮ ᱪᱟᱞᱟᱜ ᱢᱮ ᱫᱩ᱾ ᱱᱚᱰᱮ ᱛᱟᱦᱮᱸ ᱠᱚᱜ ᱢᱮ, ᱮᱢᱟ ᱢᱟᱞᱟᱝ ᱦᱟᱸᱜ ᱵᱟᱠᱷᱟᱡ᱾ ᱮᱢᱟ ᱢᱟᱞᱟᱝ ᱦᱟᱸᱜ, ᱱᱚᱰᱮ ᱛᱟᱦᱮᱸ ᱠᱚᱜ ᱢᱮ᱾